ᱜᱨᱟᱢ ᱯᱨᱚᱫᱷᱟᱱ ᱨᱤᱣᱟᱨᱰ ᱯᱷᱟᱱᱰ, ᱚᱠᱟ ᱯᱷᱟᱭᱤᱱᱚᱜ ᱠᱟᱱᱟ ᱯᱚᱭᱥᱟ, ᱚᱱᱟ ᱯᱚᱭᱥᱟ ᱫᱚ ᱚᱱᱟ ᱯᱷᱟᱱᱰ ᱨᱮ ᱡᱚᱢᱟ᱾ ᱟᱨ ᱟᱛᱳ ᱨᱮᱱ ᱥᱩᱭ ᱴᱤᱵᱷᱤ ᱟᱨ ᱪᱟᱞᱟᱣ ᱦᱩᱭᱱᱟ᱾ ᱟᱫᱚ ᱵᱤᱞᱠᱩᱞ ᱜᱟᱞᱟᱛ ᱠᱟᱱᱟ ᱮᱠᱫᱚᱢ ᱛᱮ᱾ ᱵᱤᱞᱠᱩᱞ ᱱᱟᱡᱟᱭ ᱠᱟᱱᱟ ᱱᱚᱣᱟ ᱫᱚ᱾ ᱱᱚᱣᱟ ᱫᱚ ᱠᱟᱛᱷᱟ ᱫᱚ ᱱᱚᱣᱟ ᱤᱭᱟᱹ ᱛᱮᱜᱮ ᱵᱩᱡᱷᱟᱹᱣ ᱫᱟ ᱟᱞᱮ ᱫᱚ᱾ ᱱᱚᱛᱮ 13 ᱮᱯᱨᱤᱞ ᱱᱩᱠᱩ ᱰᱤ ᱥᱤ ᱮᱥ ᱯᱤ ᱠᱚ ᱦᱚᱲ ᱠᱚ ᱛᱟᱦᱮᱸ, ᱟᱭ ᱰᱤ ᱳᱧ ᱠᱷᱩᱫᱤᱧ ᱢᱮᱛᱟᱫᱮᱭᱟ᱾ ᱱᱩᱠᱩ ᱰᱤ ᱥᱤ ᱮᱥ ᱯᱤ ᱠᱷᱩᱫ ᱫᱚ ᱠᱳᱱᱳ ᱵᱟᱠᱚ ᱵᱟᱲᱟᱭ ᱠᱟᱱᱟ᱾ ᱢᱚᱛᱞᱚᱵ ᱠᱤ ᱮᱥ ᱯᱤ ᱮᱠᱴ ᱫᱚ ᱢᱟᱹᱡᱷᱤᱭᱟᱜ ᱢᱚᱛᱚ ᱜᱮ ᱦᱮᱱᱟᱜᱼᱟ ᱵᱟᱦᱟᱞᱤ ᱫᱚ, ᱵᱟᱫ ᱵᱟᱹᱠᱤ ᱢᱟᱹᱡᱷᱤ ᱢᱟᱱᱮ ᱯᱟᱨᱟᱱᱤᱠ, ᱱᱟᱭᱠᱮ, ᱜᱚᱰᱮᱛ ᱫᱚ ᱪᱤᱞᱤ ᱦᱚᱸ ᱵᱟᱹᱱᱩᱜᱼᱟ᱾ ᱱᱩᱠᱩ ᱫᱚ ᱠᱟᱥᱴᱚᱢ ᱨᱮᱠᱚ ᱦᱤᱡᱩᱜ ᱠᱟᱱᱟ, ᱢᱮᱱᱠᱷᱟᱱ ᱮᱱᱦᱚᱸ ᱢᱟᱱᱫᱮ ᱵᱚ ᱧᱟᱢ ᱮᱫᱟ᱾ ᱱᱚᱣᱟ ᱛᱮ ᱢᱟᱱᱫᱮ ᱵᱚ ᱧᱟᱢ ᱮᱫᱟ᱾ ᱟᱵᱚᱣᱟᱜ ᱨᱩᱰᱤ ᱯᱨᱚᱛᱷᱟ ᱱᱚᱝᱠᱟ ᱵᱚ ᱢᱟᱱᱭᱚᱛᱟ ᱦᱮᱱᱟᱜ ᱛᱟᱵᱚᱱᱟ ᱥᱚᱝᱵᱤᱫᱷᱟᱱ ᱨᱮ᱾ ᱟᱨ ᱱᱚᱣᱟᱛᱮ ᱵᱟᱝ ᱫᱚ ᱚᱯᱷᱥᱚᱨ ᱠᱚ ᱵᱟᱲᱟᱭ ᱠᱟᱱᱟ, ᱵᱟᱝ ᱫᱚ ᱟᱵᱚ ᱵᱟᱲᱟᱭ ᱠᱟᱱᱟ, ᱵᱟᱲᱟᱭ ᱞᱮᱠ ᱠᱟᱱ ᱛᱟᱵᱚᱱᱟ ᱚᱱᱟ ᱫᱚ᱾ ᱟᱨ ᱚᱱᱟᱛᱮ ᱱᱤᱛᱚᱝ ᱜᱚᱴᱟᱣ ᱠᱟᱱᱟ ᱛᱟᱭᱚᱢ ᱫᱟᱨᱟᱢ ᱮᱠᱫᱚᱢ ᱛᱮ ᱩᱱᱤ ᱰᱤ ᱥᱤ ᱮᱥ ᱯᱤ ᱱᱤᱡ ᱡᱤᱢᱢᱮ ᱛᱮ ᱥᱤ ᱟᱭ ᱰᱤ, ᱵᱚᱞᱮ ᱠᱮᱥ ᱨᱮᱱᱟᱜ ᱟᱥᱚᱞ ᱢᱟᱹᱞᱤᱠ ᱫᱚ ᱥᱤ ᱟᱭ ᱰᱤ ᱰᱤ ᱡᱤ ᱠᱟᱱᱟ᱾ ᱱᱩᱠᱩ ᱛᱷᱟᱱᱟ ᱨᱮᱱ ᱮᱥ ᱯᱤ ᱫᱚ ᱵᱟᱝ ᱠᱟᱱᱟ, ᱩᱱᱠᱩ ᱫᱚ ᱛᱤᱱᱟᱹᱜ ᱠᱨᱤᱢᱤᱱᱟᱞ ᱠᱮᱥ ᱨᱮᱱ ᱢᱟᱹᱞᱤᱠ ᱠᱟᱱᱟᱭ, ᱥᱤ ᱟᱭ ᱰᱤ ᱰᱤ ᱡᱤ ᱠᱟᱱᱟᱭ᱾ ᱡᱟᱦᱟᱸ ᱛᱤᱱ ᱨᱮᱜᱮ ᱥᱤ ᱟᱭ ᱰᱤ ᱨᱮᱱ ᱰᱤ ᱡᱤ ᱱᱚᱣᱟ ᱢᱮᱱ ᱡᱟᱦᱟᱸᱴᱟᱜ ᱠᱮᱥ ᱵᱟᱝ ᱯᱷᱮᱥᱟᱞ ᱠᱟᱱᱟ, ᱥᱤ ᱟᱭ ᱰᱤ ᱴᱨᱟᱱᱥᱯᱷᱟᱨᱚᱜᱼᱟ᱾ ᱩᱱᱠᱩ ᱛᱷᱟᱱᱟ ᱨᱮ ᱪᱮᱫ ᱠᱚ ᱪᱤᱠᱟᱹᱭᱟ ᱱᱚᱣᱟ ᱫᱚ? ᱟᱫᱚ ᱛᱷᱟᱱᱟ ᱠᱚ ᱵᱟᱲᱟᱭ ᱠᱟᱱ, ᱵᱟᱝ ᱫᱚ ᱟᱵᱚ ᱵᱟᱲᱟᱭ ᱠᱟᱱ᱾ ᱱᱩᱠᱩ ᱟᱨ ᱱᱚᱣᱟ ᱫᱚ ᱵᱟᱵᱚ ᱵᱟᱲᱟᱭ ᱠᱟᱱ ᱛᱮ ᱱᱩᱠᱩ ᱚᱯᱷᱥᱚᱨ ᱠᱚᱫᱚ ᱟᱹᱰᱤ ᱢᱚᱱ ᱵᱟᱲᱦᱟᱣ ᱠᱚ ᱧᱟᱢ ᱠᱟᱫᱟ᱾ ᱚᱱᱟᱛᱮ ᱟᱵᱚ ᱫᱚ ᱚᱯᱷᱥᱚᱨ ᱫᱚ ᱱᱚᱣᱟ ᱠᱚ ᱮᱱᱛᱮ ᱡᱮ ᱟᱵᱚ ᱡᱮᱢᱚᱱ ᱵᱚᱠᱟ ᱜᱮᱵᱚ ᱛᱟᱦᱮᱱ᱾ ᱟᱫᱚ ᱱᱤᱛᱚᱜ ᱵᱚᱠᱟ ᱵᱟᱵᱚ ᱛᱟᱦᱮᱱᱟ, ᱚᱱᱟᱛᱮᱧ ᱢᱮᱱᱫᱟ ᱱᱤᱛᱚᱜ ᱢᱟᱹᱡᱷᱤᱭᱟᱜ ᱠᱚᱢᱤᱴᱤ ᱜᱚᱴᱷᱚᱱ ᱦᱩᱭᱩᱜᱼᱟ᱾ ᱠᱚᱢᱤᱴᱤ ᱠᱷᱚᱱ ᱚᱫᱷᱭᱚᱠᱥ, ᱥᱚᱪᱤᱵᱽ, ᱡᱚᱛᱚ ᱠᱤᱪᱷᱩ ᱛᱤᱱᱟᱹᱜ ᱯᱟᱹᱦᱤᱞ ᱪᱮᱫ ᱞᱮᱠᱟ ᱪᱟᱞᱟᱣ ᱮᱱᱟ, 20 ᱵᱚᱪᱷᱚᱨ ᱨᱮ ᱵᱤᱛᱟᱹᱣ ᱠᱮᱫᱟ ᱱᱚᱣᱟ ᱞᱟᱦᱟᱱᱛᱤ ᱵᱟᱹᱭᱥᱤ᱾ ᱞᱟᱦᱟᱱᱛᱤ ᱵᱟᱹᱭᱥᱤ ᱨᱮᱭᱟᱜ ᱠᱳᱭ ᱠᱚᱱᱥᱮᱯᱴ ᱵᱟᱹᱱᱩᱜᱼᱟ, ᱵᱟᱝ ᱫᱚ ᱮᱠᱴ ᱨᱮ ᱠᱚᱱᱥᱮᱯᱴ ᱢᱮᱱᱟᱜᱼᱟ, ᱵᱟᱝ ᱫᱚ ᱱᱚᱣᱟ ᱟᱵᱚᱣᱟᱜ ᱠᱟᱥᱴᱚᱢ ᱨᱮ ᱠᱚᱱᱥᱮᱯᱴ ᱢᱮᱱᱟᱜᱼᱟ᱾ ᱱᱚᱣᱟ ᱫᱚ ᱚᱠᱚᱭᱴᱟᱜ ᱤᱭᱟᱹ ᱠᱮᱫᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱫᱚ ᱚᱱᱟᱛᱮ ᱞᱟᱦᱟ ᱠᱷᱚᱱ ᱤᱧ ᱢᱮᱱᱮᱫ ᱛᱟᱦᱮᱸᱫ ᱡᱮ ᱟᱵᱚᱣᱟᱜ ᱠᱚᱢᱤᱴᱤ ᱵᱚ ᱜᱚᱴᱷᱚᱱᱟ᱾ ᱟᱨ ᱠᱚᱢᱤᱴᱤ ᱜᱚᱴᱷᱚᱱ ᱠᱟᱛᱮ ᱜᱮ ᱟᱵᱚᱨᱮᱱ ᱠᱚᱢᱤᱴᱤ ᱜᱮ, ᱠᱚᱢᱤᱴᱤ ᱨᱮᱱ ᱦᱚᱲ ᱜᱮ ᱡᱟᱦᱟᱸ ᱠᱚᱨᱮ ᱡᱟᱦᱟᱱᱟᱜ ᱦᱩᱭᱩᱜ ᱠᱟᱱᱟ, ᱚᱸᱰᱮ ᱪᱟᱞᱟᱣ ᱠᱟᱛᱮ ᱯᱷᱚᱭᱥᱟᱞᱟᱭᱟ᱾ ᱱᱤᱛᱚᱜ ᱚᱠᱟᱴᱟᱜ ᱪᱩᱨᱩ ᱵᱟᱹᱵᱩ ᱠᱚᱲᱟᱭ ᱞᱟᱹᱭ ᱠᱮᱫᱟ, ᱱᱤᱛᱚᱜ ᱪᱮᱫ ᱠᱚ ᱢᱮᱱᱟ, ᱥᱤ ᱳ ᱟᱨ ᱛᱷᱟᱱᱟ ᱯᱨᱚᱵᱷᱟᱨᱤ ᱩᱱᱠᱤᱱ ᱦᱟᱛᱟᱣᱟᱜ ᱠᱟᱱᱟ᱾ ᱱᱩᱠᱤᱱ ᱫᱚ ᱚᱱᱟ ᱠᱳᱨᱴ ᱨᱮ ᱪᱟᱞᱟᱣ ᱠᱟᱛᱮ ᱚᱱᱟ ᱩᱠᱤᱞ ᱣᱟᱞᱟ ᱠᱳᱨᱴ ᱨᱮ ᱠᱚᱱᱴᱮᱢᱯᱴ ᱚᱯᱷ ᱠᱳᱨᱴ ᱦᱩᱭᱩᱜᱼᱟ ᱱᱩᱠᱤᱱ ᱫᱚ ᱥᱤ ᱳ ᱟᱨ ᱵᱟᱲᱟ ᱵᱩᱡᱩᱢ ᱨᱮ᱾ ᱱᱚᱣᱟ ᱫᱚ ᱵᱟᱝ ᱠᱟᱱᱟ᱾ ᱡᱟᱦᱟᱱᱟᱜ ᱜᱮ ᱠᱟᱹᱱᱩᱱ ᱵᱟᱲᱟᱭ ᱡᱟᱹᱨᱩᱲ ᱠᱟᱱᱟ, ᱛᱚᱵᱮ ᱤᱱᱟᱹ ᱜᱮ ᱠᱟᱹᱱᱩᱱ ᱫᱷᱟᱨᱟ ᱛᱮᱢ ᱯᱷᱮᱥᱟᱞᱟ ᱫᱟᱲᱮᱭᱟᱜᱼᱟ᱾ ᱟᱨ ᱟᱭᱢᱟ ᱠᱟᱛᱷᱟ ᱠᱟᱱᱟ, ᱢᱟᱱᱮ ᱛᱟᱭᱚᱢ ᱛᱮ ᱟᱵᱚ ᱧᱟᱯᱟᱢᱚᱜ ᱨᱮᱦᱚᱸ ᱟᱭᱢᱟ ᱟᱭᱢᱟ ᱠᱟᱛᱷᱟ, ᱱᱚᱣᱟ ᱠᱚ ᱵᱤᱠᱟᱥ ᱨᱮᱭᱟᱜ ᱠᱟᱛᱷᱟ ᱪᱮᱫ ᱦᱩᱭᱩᱜ ᱠᱟᱱᱟ, ᱢᱩᱠ ᱯᱟᱹᱨᱩᱥ ᱮ ᱞᱟᱹᱭᱟᱫ ᱵᱚᱱᱟ, ᱱᱚᱣᱟ ᱦᱚᱸ ᱟᱹᱰᱤ ᱥᱟᱹᱨᱤ ᱠᱟᱱ ᱜᱮᱭᱟ᱾ ᱡᱚᱛᱚ ᱠᱤᱪᱷᱩ ᱟᱵᱚ ᱫᱚ ᱡᱩᱢᱤᱫᱟᱜ ᱡᱟᱹᱨᱩᱲ ᱠᱟᱱ ᱛᱟᱵᱚᱱᱟ, ᱵᱮᱜᱚᱨ ᱡᱩᱢᱤᱫ ᱛᱮ ᱠᱳᱭ ᱠᱟᱹᱢᱤ ᱵᱟᱹᱱᱩᱜᱼᱟ᱾ ᱯᱞᱟᱥ ᱠᱤ ᱡᱮᱞᱮᱠᱟ ᱵᱟᱲᱟᱭ ᱡᱟᱹᱨᱩᱲ ᱠᱟᱱᱟ ᱪᱮ ᱢᱟᱹᱡᱷᱤᱭᱟᱜ ᱪᱮᱫ ᱠᱟᱹᱢᱤ ᱠᱟᱱᱟ, ᱯᱟᱨᱟᱱᱤᱠᱟᱜ ᱪᱮᱫ ᱠᱟᱹᱢᱤ ᱠᱟᱱᱟ᱾ ᱟᱥᱚᱞ ᱠᱟᱹᱢᱤ ᱫᱚ ᱢᱟᱹᱡᱷᱤᱭᱟᱜ ᱫᱚ ᱪᱮᱫ ᱦᱚᱸ ᱵᱟᱝ ᱠᱟᱱᱟ, ᱢᱟᱹᱡᱷᱤ ᱫᱚᱭ ᱥᱮᱥ ᱨᱮᱱ ᱦᱚᱲ ᱠᱟᱱᱟ, ᱟᱥᱚᱞ ᱠᱟᱹᱢᱤ ᱫᱚ ᱯᱟᱨᱟᱱᱤᱠ ᱠᱟᱱᱟ᱾ ᱯᱟᱨᱟᱱᱤᱠ ᱫᱚ ᱢᱤᱫᱴᱮᱱ ᱢᱟᱱᱮ ᱜᱚᱸᱰᱟ ᱞᱮᱠᱟ ᱠᱟᱱᱟᱭ, ᱢᱟᱹᱡᱷᱤ ᱫᱚᱭ ᱨᱮᱦᱮᱫ ᱠᱟᱱᱟ᱾ ᱟᱨ ᱯᱟᱨᱟᱱᱤᱠ ᱜᱮ ᱡᱚᱛᱚ ᱠᱟᱹᱢᱤ ᱴᱟᱨᱦᱟᱣ ᱠᱟᱜᱼᱟ᱾ ᱛᱤᱨᱮ ᱯᱟᱨᱟᱱᱤᱠ ᱥᱮ ᱵᱟᱭ ᱤᱭᱟᱹᱜᱼᱟ, ᱛᱚ ᱢᱟᱹᱡᱷᱤ ᱤᱭᱟᱹᱜᱼᱟ᱾ ᱟᱨ ᱚᱱᱟ ᱫᱚ ᱡᱮᱞᱮᱠᱟ ᱟᱵᱚ ᱚᱠᱟ ᱨᱩᱲᱤ ᱯᱟᱛᱷᱟ ᱵᱟᱭ ᱢᱮᱱ ᱠᱮᱫᱟ, ᱡᱮᱞᱮᱠᱟ ᱢᱟᱱᱮ ᱡᱮᱞᱮᱠᱟ ᱟᱵᱚᱣᱟᱜ ᱫᱚ ᱡᱮᱞᱮᱠᱟ ᱜᱤᱫᱽᱨᱟᱹᱣᱟᱜ ᱪᱷᱟᱹᱴᱭᱟᱹᱨ, ᱡᱚᱱᱚᱢ ᱪᱷᱟᱹᱴᱭᱟᱹᱨ, ᱪᱟᱪᱳ ᱪᱷᱟᱹᱴᱭᱟᱹᱨ ᱠᱟᱱ ᱛᱟᱵᱚ, ᱦᱤᱲᱤᱧ ᱪᱟᱵᱟ ᱠᱮᱫᱟ ᱚᱱᱟ ᱫᱚ᱾ ᱚᱱᱟ ᱫᱚ ᱱᱟᱭᱠᱮ ᱵᱟᱲᱟᱭ ᱡᱟᱹᱨᱩᱲ ᱠᱟᱱ ᱛᱟᱭᱟ᱾ ᱟᱨ ᱱᱟᱭᱠᱮ ᱜᱮ ᱡᱚᱛᱚ ᱜᱤᱫᱽᱨᱟᱹᱣᱟᱜ ᱡᱚᱱᱚᱢ ᱢᱚᱨᱚᱱ ᱨᱮᱭᱟᱜ ᱚᱱᱟ ᱞᱤᱥᱴ ᱫᱚᱦᱚᱭ ᱡᱟᱹᱨᱩᱲ ᱛᱟᱭᱟ ᱨᱮᱡᱤᱥᱴᱟᱨ ᱨᱮ᱾ ᱟᱨ ᱱᱤᱛ ᱫᱚ ᱚᱠᱟ ᱵᱤᱪᱟᱹᱨ ᱦᱩᱭᱩᱜᱼᱟ ᱟᱛᱳ ᱨᱮ, ᱵᱩᱡᱷᱟᱹᱣ ᱠᱟᱱᱟ, ᱨᱮᱡᱤᱥᱴᱟᱨ ᱵᱚ ᱫᱚᱦᱚᱭᱟ, ᱨᱮᱡᱤᱥᱴᱟᱨ ᱫᱚᱦᱚ ᱠᱟᱛᱮ ᱵᱮᱡᱟᱵᱛᱟ ᱚᱠᱚᱭ ᱠᱮᱥ ᱩᱱᱤ ᱫᱚ ᱞᱤᱠᱷᱤᱛ ᱩᱱᱤ ᱫᱚ ᱚᱞ ᱠᱚᱭ ᱦᱩᱭᱩᱜᱼᱟ, ᱞᱤᱠᱷᱤᱛ ᱠᱚᱭ ᱠᱟᱛᱮ ᱟᱨ ᱚᱱᱟ ᱫᱷᱟᱨᱟ ᱠᱚ ᱵᱤᱪᱟᱹᱨᱟ, ᱚᱠᱚᱭ ᱠᱚᱨᱮ ᱠᱚ ᱵᱤᱪᱟᱹᱨᱟ ᱩᱱᱠᱩᱣᱟᱜ ᱡᱚᱛᱚ ᱧᱩᱛᱩᱢ ᱚᱞ ᱦᱩᱭᱩᱜᱼᱟ᱾ ᱟᱨ ᱪᱮᱫ ᱪᱮᱫ ᱠᱚ ᱩᱱᱠᱩ ᱠᱚ ᱢᱟᱱᱮ ᱥᱟᱹᱠᱷᱤ ᱪᱮᱫ ᱠᱚ ᱢᱮᱱᱟ ᱥᱮ ᱪᱮᱫ ᱠᱚ ᱡᱚᱛᱚ ᱦᱚᱲ ᱚᱞ ᱠᱟᱛᱮ ᱞᱟᱥᱴ ᱰᱤᱥᱤᱡᱚᱱ ᱵᱮᱱᱟᱣ ᱢᱟᱱᱮ ᱚᱞ ᱦᱩᱭᱩᱜᱼᱟ᱾ ᱟᱨ ᱚᱱᱟ ᱰᱤᱥᱤᱡᱚᱱ ᱚᱞ ᱠᱟᱛᱮ ᱢᱤᱫ ᱠᱚᱯᱤ ᱫᱚ ᱢᱟᱱᱮ ᱛᱷᱟᱱᱟ ᱮᱢᱟ ᱠᱚ ᱦᱩᱭᱩᱜᱼᱟ᱾ ᱡᱩᱫᱤ ᱱᱚᱣᱟ ᱵᱟᱵᱚᱫ ᱛᱮ ᱡᱟᱦᱟᱸ ᱥᱮᱫ ᱛᱟᱭᱚᱢ ᱫᱟᱨᱟᱢ ᱨᱟᱠᱟᱵ ᱞᱮᱱᱠᱷᱟᱱ ᱫᱚ ᱛᱷᱟᱱᱟ ᱨᱮ ᱡᱮᱢᱚᱱ ᱠᱚ ᱵᱟᱲᱟᱭ ᱱᱚᱣᱟ ᱵᱟᱵᱚᱫ ᱛᱮ ᱵᱤᱪᱟᱹᱨ ᱦᱩᱭ ᱠᱟᱱᱟ᱾ ᱟᱨ ᱡᱩᱢᱤ ᱡᱟᱭᱜᱟ ᱵᱟᱵᱚᱫ ᱫᱚ ᱵᱤᱞᱠᱩᱞ ᱜᱨᱟᱢ ᱥᱚᱵᱷᱟ ᱨᱮᱭᱟᱜ ᱯᱟᱣᱟᱨ ᱦᱮᱱᱟᱜᱼᱟ᱾ ᱡᱩᱫᱤ ᱚᱠᱟᱴᱟᱜ ᱠᱮᱥ ᱵᱟᱝ ᱪᱟᱞᱟᱣ ᱠᱟᱱᱟ ᱠᱳᱨᱴ ᱛᱮ, ᱚᱱᱟ ᱫᱚ ᱵᱤᱞᱠᱩᱞ ᱵᱟᱝ ᱪᱟᱞᱟᱜᱼᱟ ᱠᱳᱨᱴ ᱛᱮ᱾ ᱟᱨ ᱮᱠᱫᱚᱢ ᱚᱱᱟ ᱡᱩᱢᱤ ᱡᱟᱭᱜᱟ ᱟᱛᱳ ᱨᱮᱜᱮ ᱯᱷᱚᱭᱥᱟᱞᱟ ᱠᱟᱛᱮ ᱚᱱᱟ ᱢᱤᱫ ᱠᱚᱯᱤ SDO ᱮᱢᱟᱭ ᱦᱩᱭᱩᱜᱼᱟ᱾ ᱟᱫᱚ ᱱᱚᱣᱟ ᱫᱚ ᱠᱟᱱᱟ ᱢᱚᱡᱽ ᱛᱮ ᱵᱤᱪᱟᱹᱨ ᱦᱩᱭᱩᱜᱼᱟ ᱟᱨ ᱠᱟᱹᱱᱩᱱ ᱛᱷᱚᱲᱟ ᱵᱟᱲᱟᱭ ᱦᱩᱭᱩᱜᱼᱟ᱾ ᱠᱟᱹᱱᱩᱱ ᱵᱮᱜᱚᱨ ᱵᱟᱲᱟᱭ ᱛᱮ ᱵᱟᱝ ᱦᱩᱭᱩᱜᱼᱟ᱾ ᱱᱤᱛ ᱫᱚ ᱥᱚᱢᱚᱭ ᱟᱹᱰᱤ ᱡᱩᱫᱟᱹᱭᱮᱱᱟ, ᱡᱮᱞᱮᱠᱟ IPC ᱚᱠᱟ ᱠᱟᱱᱟ, ᱚᱠᱟ ᱱᱤᱛᱚᱜ ᱚᱠᱟ ᱢᱟᱱᱮ ᱢᱤᱫᱴᱮᱡ ᱥᱟᱹᱠᱷᱤ ᱪᱮᱫ ᱥᱟᱶᱛᱮ ᱢᱤᱫᱴᱮᱡ ᱮᱵᱷᱤᱰᱮᱱᱥ, ᱚᱱᱟ ᱫᱚ ᱢᱮᱛᱟᱜ ᱠᱟᱱᱟ ᱥᱟᱠᱥᱭᱚ ᱚᱫᱷᱤᱱᱤᱭᱚᱢ, ᱚᱱᱟ ᱦᱚᱸ ᱵᱟᱲᱟᱭ ᱡᱟᱹᱨᱩᱲ ᱠᱟᱱᱟ᱾ ᱚᱱᱟ ᱵᱟᱝ ᱵᱟᱲᱟᱭ ᱛᱮ ᱫᱚ ᱵᱟᱝ ᱦᱩᱭᱩᱜᱼᱟ᱾ ᱱᱤᱛᱚᱜ ᱥᱚᱢᱚᱭ ᱛᱚ ᱟᱭᱢᱟ ᱯᱟᱨᱚᱢ ᱮᱱᱟ᱾ ᱱᱤᱛᱚᱜ ᱫᱚ ᱵᱚᱞᱮ ᱱᱤᱛᱚᱜ ᱱᱚᱣᱟ ᱵᱮᱜᱚᱨ ᱯᱟᱲᱦᱟᱜ ᱛᱮ ᱥᱮ ᱵᱮᱜᱚᱨ ᱵᱟᱲᱟᱭ ᱛᱮ ᱠᱳᱭ ᱩᱯᱟᱹᱭ ᱵᱟᱹᱱᱩᱜ᱾ ᱱᱤᱛ ᱫᱚ ᱯᱟᱲᱦᱟᱜ ᱦᱩᱭᱩᱜ ᱜᱮᱭᱟ, ᱡᱩᱢᱤᱫᱚᱜ ᱦᱩᱭᱩᱜ ᱛᱟᱵᱚᱱ ᱜᱮᱭᱟ᱾ ᱟᱨ ᱵᱚᱞᱮ ᱛᱟᱭᱚᱢ ᱫᱟᱨᱟᱢ ᱛᱟ ᱵᱚ ᱜᱚᱴᱟᱭᱟ ᱛᱟᱭᱚᱢ ᱛᱮ ᱱᱟᱦᱟᱜ, ᱟᱨ ᱚᱱᱠᱟ ᱵᱚ ᱡᱟᱨᱣᱟᱜᱼᱟ᱾ ᱟᱨ ᱢᱤᱫ ᱱᱤᱭᱟᱹ ᱠᱟᱱᱟ ᱵᱚᱞᱮ ᱠᱚᱢᱤᱴᱤ ᱵᱚ ᱜᱚᱴᱷᱚᱱᱟ, ᱠᱤᱪᱷᱩ ᱯᱚᱭᱥᱟ ᱩᱴᱷᱟᱹᱣ ᱠᱟᱱᱟ, ᱵᱮᱜᱚᱨ ᱠᱚᱢᱤᱴᱤ ᱜᱚᱴᱷᱚᱱ ᱛᱮ ᱠᱳᱭ ᱩᱯᱟᱹᱭ ᱵᱟᱹᱱᱩᱜᱼᱟ᱾ ᱡᱮᱞᱟ ᱦᱚᱸᱧ ᱧᱮᱞ ᱠᱮᱫᱟ, ᱤᱱᱟᱹ ᱠᱟᱛᱮ ᱜᱚᱴᱟ ᱡᱮᱞᱟ ᱦᱚᱸᱧ ᱧᱮᱞ ᱠᱮᱫᱟ, ᱢᱟᱱᱮ ᱨᱟᱸᱪᱤᱧ ᱧᱮᱞ ᱠᱮᱫ ᱠᱚᱣᱟ, ᱵᱚᱞᱮ ᱡᱚᱛᱚ ᱱᱚᱝᱠᱟ ᱰᱷᱩᱞᱢᱩᱞ ᱰᱷᱩᱞᱢᱩᱞ ᱜᱮ ᱦᱮᱱᱟᱜ ᱠᱚᱣᱟ᱾ ᱛᱤᱨᱮ ᱚᱱᱟ ᱢᱟᱨᱟᱝ ᱵᱩᱨᱩ ᱨᱮᱭᱟᱜ ᱥᱚᱢᱚᱥᱥᱟ ᱡᱟᱱᱟᱢ ᱞᱮᱱᱟ, ᱩᱱ ᱡᱚᱠᱷᱚᱱ ᱤᱧ ᱪᱟᱞᱟᱣ ᱞᱮᱱᱟ᱾ ᱟᱨ ᱢᱟᱨᱟᱝ ᱵᱩᱨᱩ ᱫᱚ ᱛᱚ ᱵᱟᱵᱚ ᱵᱩᱡᱷᱟᱹᱣ ᱫᱟ ᱮᱱᱛᱮ, ᱢᱟᱨᱟᱝ ᱵᱩᱨᱩ ᱫᱚ ᱠᱚᱢᱯᱞᱤᱴᱞᱤ ᱚᱱᱟ ᱜᱮᱡᱮᱴ ᱨᱮ ᱚᱞ ᱢᱮᱱᱟᱜᱼᱟ᱾ ᱢᱟᱱᱮ ᱢᱟᱨᱟᱝ ᱵᱩᱨᱩ, ᱢᱟᱱᱮ ᱯᱟᱨᱮᱥᱱᱟᱛᱷ ᱫᱚ ᱦᱚᱲᱟᱜ ᱢᱟᱨᱟᱝ ᱵᱩᱨᱩ ᱠᱟᱱᱟ᱾ ᱟᱨ ᱱᱚᱣᱟ ᱫᱚ ᱵᱩᱡᱷᱟᱹᱣ ᱠᱟᱢ ᱵᱚᱞᱮ ᱱᱩᱠᱩ ᱟᱨ ᱱᱩᱠᱩ ᱡᱮᱱ ᱠᱚᱫᱚ ᱢᱟᱱᱮ ᱵᱤᱯᱷᱳᱨ ᱠᱨᱟᱭᱤᱥᱴ, ᱢᱟᱱᱮ ᱡᱤᱥᱩ ᱢᱟᱹᱥᱤ ᱡᱟᱱᱟᱢ ᱞᱟᱦᱟ 511 ᱵᱚᱪᱷᱚᱨ ᱞᱟᱦᱟᱨᱮ ᱱᱩᱠᱩ ᱫᱚ ᱱᱩᱠᱩ ᱤᱭᱩᱨᱳᱯᱤᱭᱟᱱ ᱥᱠᱚᱞᱟᱨ ᱠᱚ ᱛᱟᱦᱮᱸ ᱠᱟᱱᱟ, ᱡᱮᱱ ᱫᱚ ᱜᱟᱞᱟᱛ ᱛᱟᱹᱨᱤᱠᱟ ᱛᱮ ᱚᱸᱰᱮ ᱠᱚ ᱮᱢᱟᱫ ᱠᱚᱣᱟ᱾ ᱟᱨ ᱟᱵᱚᱣᱟᱜ ᱨᱮᱱ ᱦᱚᱲᱟᱜ ᱚᱠᱟ ᱜᱩᱱ ᱛᱟᱦᱮᱸ ᱠᱟᱱᱟ, ᱩᱱᱠᱩ ᱫᱚᱠᱚ ᱡᱮᱱ ᱫᱚᱠᱚ ᱵᱩᱡᱷᱟᱹᱣ ᱠᱮᱫᱟ, ᱚᱱᱟ ᱛᱚ ᱚᱸᱰᱮ ᱢᱤᱫᱴᱮᱱ ᱡᱮᱱ ᱢᱩᱱᱤ ᱜᱚᱡ ᱮᱱ ᱛᱟᱠᱚᱣᱟ, ᱟᱨ ᱚᱸᱰᱮ ᱠᱚ ᱤᱭᱟᱹ ᱠᱮᱫᱮᱭᱟ, ᱩᱱᱤᱭᱟᱜ ᱪᱮᱫ ᱠᱚ ᱢᱟᱱᱮ ᱚᱸᱰᱮ ᱠᱚ ᱛᱚᱯᱟ ᱠᱮᱫᱮᱭᱟ ᱠᱚ, ᱟᱨ ᱩᱱ ᱠᱷᱚᱱ ᱚᱸᱰᱮ ᱠᱚ ᱛᱤᱱᱟᱹᱜ 9 ᱠᱤᱞᱳᱢᱤᱴᱟᱨ ᱪᱚᱴ ᱨᱮ ᱚᱸᱰᱮ ᱠᱚ ᱪᱟᱞᱟᱜ ᱠᱟᱱᱟ ᱯᱩᱡᱟᱹᱭ ᱞᱟᱹᱜᱤᱫ, ᱟᱨ ᱟᱵᱚ ᱦᱚᱲ ᱫᱚᱵᱚ ᱦᱤᱲᱤᱧ ᱟᱠᱟᱫᱟ ᱚᱸᱰᱮ ᱫᱚ᱾ ᱚᱱᱟᱛᱮ ᱦᱚᱲ ᱡᱚᱢᱠᱟᱣ ᱦᱩᱭᱩᱜᱼᱟ, ᱡᱚᱛᱚ ᱠᱤᱪᱷᱩ ᱵᱟᱲᱟᱭ ᱡᱟᱹᱨᱩᱲ ᱠᱟᱱ ᱛᱟᱵᱚᱱᱟ, ᱛᱚᱵᱮ ᱟᱵᱚ ᱢᱟᱱᱮ ᱤᱭᱟᱹ ᱛᱟᱵᱚᱱᱟ᱾ ᱟᱨ ᱢᱟᱱᱮ ᱜᱨᱟᱢ ᱥᱚᱵᱷᱟ ᱫᱚ ᱵᱟᱲᱟᱭ ᱡᱟᱹᱨᱩᱲ ᱠᱟᱱᱟ ᱮᱠᱫᱚᱢ ᱛᱮ, ᱚᱠᱟ ᱯᱚᱨᱚᱢᱯᱚᱨᱟᱜᱚᱛ ᱜᱨᱟᱢ ᱥᱚᱵᱷᱟ ᱠᱟᱱᱟ ᱡᱩᱫᱟᱹ ᱜᱮᱭᱟ, ᱟᱨ ᱚᱠᱟ ᱱᱤᱛᱚᱜ ᱚᱱᱟ ᱯᱚᱧᱪᱟᱭᱮᱛ ᱜᱨᱟᱢ ᱥᱚᱵᱷᱟ ᱱᱚᱣᱟ ᱡᱩᱫᱟᱹ ᱜᱮᱭᱟ᱾ ᱵᱮᱜᱚᱨ ᱜᱨᱟᱢ ᱥᱚᱵᱷᱟ ᱡᱮᱨᱚᱠᱚᱢ ᱢᱮᱱ ᱠᱮᱫᱟ ᱱᱚᱣᱟ ᱚᱱᱟ ᱰᱟᱠ, ᱵᱮᱜᱚᱨ ᱢᱟᱹᱡᱷᱤ ᱛᱮ ᱜᱨᱟᱢ ᱥᱚᱵᱷᱟ ᱛᱮ ᱰᱟᱠ ᱜᱮ ᱵᱟᱝ ᱦᱩᱭᱩᱜᱼᱟ, ᱚᱠᱚᱭᱟᱜ ᱦᱚᱸ ᱯᱟᱣᱟᱨ ᱵᱟᱹᱱᱩᱜᱼᱟ᱾ ᱟᱨ ᱱᱚᱣᱟ ᱫᱚ ᱟᱵᱚ ᱡᱩᱢᱤᱫ ᱞᱮᱱᱠᱷᱟᱱ ᱛᱟᱨᱯᱚᱨ ᱦᱟᱭᱠᱳᱨᱴ ᱨᱮ ᱨᱤᱴ ᱦᱩᱭᱩᱜᱼᱟ, ᱱᱚᱣᱟ ᱡᱟᱹᱨᱩᱲ ᱯᱟᱲᱟᱣ ᱞᱮᱱᱠᱷᱟᱱ᱾ ᱟᱨ ᱚᱠᱟ ᱯᱨᱚᱢᱩᱠᱷ ᱥᱚᱵᱷᱟ ᱢᱮᱱ ᱠᱮᱫᱟ, ᱡᱚᱢᱠᱟ ᱦᱩᱭᱩᱜ ᱛᱟᱵᱚᱱᱟ, ᱡᱚᱢᱠᱟ ᱦᱩᱭ ᱠᱟᱛᱮ ᱢᱤᱫ ᱫᱚᱢ ᱴᱷᱤᱠ ᱜᱮ ᱢᱮᱛᱟ, ᱢᱤᱫ ᱫᱚᱢ ᱡᱚᱢᱠᱟ ᱦᱩᱭᱩᱜᱼᱟ, ᱡᱚᱛᱚ ᱮᱥᱮᱫ ᱦᱩᱭᱩᱜᱼᱟ, ᱵᱞᱚᱠ ᱜᱷᱮᱨᱟᱣ ᱦᱩᱭᱩᱜᱼᱟ, ᱰᱤᱥᱤ ᱚᱯᱷᱤᱥ ᱡᱟᱹᱨᱩᱲ, ᱰᱤᱥᱤ ᱚᱯᱷᱤᱥ ᱜᱷᱮᱨᱟᱣ ᱦᱩᱭᱩᱜᱼᱟ, ᱟᱨ ᱡᱟᱹᱨᱩᱲ ᱯᱟᱲᱟᱜ ᱠᱷᱟᱱ ᱪᱟᱞᱟᱣ ᱛᱮ ᱥᱤᱮᱢ ᱦᱚᱸ ᱜᱷᱮᱨᱟᱣ ᱦᱩᱭᱩᱜᱼᱟ ᱮᱠᱫᱚᱢ ᱛᱮ᱾ ᱱᱚᱣᱟ ᱠᱚᱫᱚ ᱠᱳᱭ ᱩᱯᱟᱭ ᱵᱟᱹᱱᱩᱜᱼᱟ᱾ ᱟᱨ ᱱᱤᱛᱚᱜ ᱦᱩᱫᱤᱥ ᱦᱩᱭᱩᱜ ᱛᱟᱵᱚᱱᱟ, ᱵᱩᱡᱷᱟᱹᱣ ᱦᱩᱭᱩᱜᱼᱟ ᱱᱤᱛᱚᱜ᱾ ᱠᱟᱹᱱᱩᱱ ᱵᱟᱲᱟᱭ ᱡᱟᱹᱨᱩᱲ ᱠᱟᱱᱟ, ᱵᱮᱜᱚᱨ ᱠᱟᱹᱱᱩᱱ ᱢᱟ ᱛᱚ ᱠᱳᱭ ᱩᱯᱟᱭ ᱵᱟᱹᱱᱩᱜᱼᱟ᱾ ᱟᱨ ᱱᱤᱝᱠᱟ ᱵᱚ ᱛᱟᱦᱮᱱᱟ, ᱩᱱᱟᱹᱜ ᱫᱤᱱ ᱠᱷᱚᱱ ᱱᱚᱝᱠᱟ ᱵᱚ ᱦᱮᱡ ᱠᱟᱱᱟ, ᱱᱚᱝᱠᱟ ᱵᱚ ᱛᱟᱦᱮᱱᱟ᱾ ᱚᱱᱟᱛᱮ ᱡᱚᱢᱠᱟᱜ ᱦᱩᱭᱩᱜᱼᱟ᱾ ᱚᱱᱟᱛᱮ ᱟᱨ ᱟᱞᱮ ᱫᱚ ᱜᱚᱴᱟᱣ ᱠᱟᱫᱟ ᱱᱤᱭᱟᱹ ᱫᱚᱢ ᱠᱚ ᱚᱠᱟ ᱵᱚᱞᱮ 30 ᱛᱟᱹᱨᱤᱠᱷ ᱛᱟᱞᱣᱟ ᱨᱮ ᱠᱚ ᱡᱟᱨᱣᱟᱜᱼᱟ ᱡᱟᱹᱥᱛᱤ ᱦᱚᱲ, ᱪᱮᱫᱟᱜ ᱡᱮ ᱚᱸᱰᱮ ᱥᱤᱫᱩ ᱠᱟᱹᱱᱩᱣᱟᱜ ᱢᱩᱨᱛᱤ ᱢᱮᱱᱟᱜᱼᱟ ᱟᱨ ᱯᱟᱹᱦᱤᱞ ᱠᱷᱚᱱ ᱦᱚᱲ ᱠᱚ ᱡᱟᱨᱣᱟ ᱤᱫᱤ ᱠᱟᱱᱟ, ᱚᱸᱰᱮ ᱠᱚ ᱡᱟᱨᱣᱟᱜ ᱟᱠᱚ ᱟᱨ ᱥᱟᱯᱲᱟᱣ ᱟᱠᱟᱱ ᱠᱚ᱾ ᱟᱫᱚ ᱚᱸᱰᱮ ᱵᱚ ᱪᱟᱞᱟᱜᱼᱟ, ᱟᱫᱚ ᱤᱱᱟᱹ ᱛᱟᱭᱚᱢ ᱵᱚ ᱜᱚᱴᱟᱭᱟ, ᱢᱟᱱᱮ ᱯᱟᱹᱨᱩᱥ ᱤᱧ ᱢᱮᱛᱟᱭᱟ 30 ᱵᱚ ᱜᱚᱴᱟᱭᱮᱫᱟ, ᱩᱱ ᱡᱚᱠᱷᱚᱱ ᱡᱮᱢᱚᱱ ᱢᱚᱡᱽ ᱛᱮᱵᱚ ᱡᱩᱢᱤᱫᱚᱜ᱾ ᱟᱨ ᱟᱨᱦᱚᱸ ᱟᱛᱳ ᱨᱮᱱ ᱦᱚᱲ ᱵᱚ ᱡᱟᱨᱣᱟ ᱠᱚᱣᱟ, ᱡᱮᱢᱚᱱ ᱵᱩᱡᱷᱟᱹᱣ ᱠᱚ ᱡᱮ ᱱᱩᱠᱩ ᱱᱤᱛ ᱫᱚᱠᱚ ᱪᱮᱫ, ᱵᱚᱞᱮ ᱱᱤᱛ ᱫᱚᱠᱚ ᱮᱵᱷᱮᱱ ᱮᱱᱟ, ᱟᱨ ᱩᱯᱟᱹᱭ ᱩᱯᱟᱹᱭ ᱵᱟᱹᱱᱩᱜᱼᱟ᱾ ᱟᱨ ᱱᱤᱭᱟᱹ ᱵᱩᱡᱷᱟᱹᱣ ᱠᱟᱜ ᱵᱚ, ᱛᱷᱟᱱᱟ ᱨᱮᱱ ᱫᱚ ᱮᱠᱮᱱ ᱵᱚᱞᱮ ᱱᱩᱠᱩᱣᱟᱜ ᱫᱚ ᱞᱚ ᱮᱱᱰ ᱚᱨᱰᱟᱨ ᱢᱮᱱᱟᱜ ᱛᱟᱠᱚᱣᱟ, ᱟᱨ ᱚᱠᱟ ᱵᱚᱞᱮ ᱛᱤᱨᱮ ᱵᱚᱞᱮ ᱠᱩᱢᱵᱽᱲᱩ ᱵᱩᱠᱲᱩ ᱱᱚᱣᱟ ᱨᱮᱱ ᱠᱟᱱᱟ ᱠᱚ᱾ ᱛᱷᱟᱱᱟ ᱨᱮᱱ ᱫᱚ ᱟᱵᱚᱨᱮᱱ ᱯᱷᱟᱹᱭᱥᱟᱞᱟ ᱫᱚ ᱵᱟᱝ ᱠᱟᱱ ᱛᱟᱵᱚᱣᱟ᱾ ᱟᱵᱚᱣᱟᱜ ᱱᱚᱣᱟ ᱥᱟᱥᱚᱱ ᱵᱮᱵᱚᱥᱛᱷᱟ ᱟᱹᱰᱤ ᱞᱟᱦᱟ ᱠᱷᱚᱱ ᱱᱚᱣᱟ ᱫᱚ ᱦᱮᱱᱟᱜ ᱛᱟᱵᱚᱱᱟ, ᱱᱤᱛ ᱠᱷᱚᱱ ᱫᱚ ᱵᱟᱝ ᱠᱟᱱᱟ᱾ ᱱᱚᱣᱟ ᱫᱚ ᱟᱵᱚᱣᱟᱜ ᱚᱫᱷᱤᱠᱟᱨ ᱨᱮ ᱱᱚᱣᱟ ᱢᱮᱱᱟᱜᱼᱟ᱾ ᱟᱨ ᱡᱩᱫᱤ ᱟᱵᱚ ᱵᱚ ᱪᱤᱠᱟᱹᱭᱟ, ᱛᱟᱦᱚᱞᱮ ᱫᱚ ᱟᱵᱚᱣᱟᱜ ᱠᱚᱢᱡᱩᱨᱤ ᱠᱟᱱᱟ ᱱᱚᱣᱟ ᱫᱚ᱾ ᱱᱤᱭᱟᱹ ᱠᱟᱛᱮ ᱨᱚᱲ ᱠᱟᱛᱮᱧ ᱢᱩᱪᱟᱹᱫ ᱛᱟᱵᱚᱱᱟ ᱢᱟ᱾